এটা আমাদের খুবই ভালো লাগছে, আমাকে প্রচণ্ডভাবে ভালো লাগছে আর কি। আমরা যে এই যে কলেজে আমরা দীর্ঘদিন থেকে আন্দোলন করে আসছি আর কি, হ্যাঁ, এই সান্তালি মিডিয়ামে পড়াশোনা করার জন্যে। আজকে কলেজ স্তরে, ইউনিভার্সিটি পর্যন্ত আজকে আমাদের এটা প্রপোজাল হলো এবং আমরা অনুমতি পেলাম। এখন থেকে আমাদের ছেলে মেয়েরা এখন কলেজে পড়তে পারবে। ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱵᱷᱤᱰᱤᱭᱳ ᱮᱛᱚᱦᱚᱵ ᱞᱟᱦᱟᱨᱮ ᱡᱚᱛᱚ ᱜᱮ ᱧᱮᱧᱮᱞᱤᱭᱟᱹ ᱜᱟᱛᱮ ᱠᱚᱴᱷᱮᱱ ᱟᱨᱫᱟᱥ ᱛᱟᱦᱮᱱ ᱠᱟᱱᱟ, ᱱᱮᱦᱚᱨ ᱛᱟᱦᱮᱱ ᱠᱟᱱᱟ, ᱚᱱᱩᱨᱳᱫᱷ ᱛᱟᱦᱮᱱ ᱠᱟᱱᱟ, ᱟᱯᱮ ᱫᱚ ᱪᱮᱱᱮᱞ ᱥᱟᱵᱥᱠᱨᱟᱭᱤᱵ ᱠᱟᱛᱮ, ᱵᱷᱤᱰᱤᱭᱳ ᱨᱮ ᱢᱤᱫᱴᱮᱱ ᱞᱟᱭᱤᱠ ᱠᱟᱛᱮ ᱟᱨ ᱥᱟᱵᱥᱠᱨᱟᱭᱤᱵ ᱵᱟᱴᱚᱱ ᱯᱟᱥᱮ ᱨᱮᱱᱟᱜ ᱵᱮᱞ ᱵᱟᱴᱚᱱ ᱫᱚ ᱚᱞ ᱨᱮ ᱥᱮᱴ ᱠᱟᱛᱮ ᱛᱷᱚᱲᱟ ᱩᱛᱥᱟᱦᱚ ᱮᱢ ᱛᱟᱵᱚᱱ ᱯᱮ᱾ ᱪᱮᱫᱟᱜ ᱥᱮ ᱥᱟᱱᱛᱟᱲ ᱦᱩᱭ ᱠᱟᱛᱮ ᱥᱟᱱᱛᱟᱲ ᱠᱚᱣᱟᱜ, ᱥᱟᱱᱛᱟᱲ ᱠᱚ ᱯᱟᱥᱮ ᱨᱮ ᱛᱟᱦᱮᱱ ᱢᱮ᱾ ᱥᱤᱧᱚᱛ ᱫᱤᱥᱚᱢ ᱢᱮᱱᱫᱚ ᱵᱷᱟᱨᱚᱛ ᱫᱤᱥᱚᱢ ᱨᱮᱱ ᱟᱵᱚ ᱫᱚ ᱟᱹᱫᱤᱢ ᱟᱹᱫᱤᱵᱟᱹᱥᱤ ᱥᱟᱱᱛᱟᱲ ᱠᱟᱱᱟ ᱵᱚ᱾ ᱥᱟᱱᱛᱟᱲ ᱡᱟᱹᱛ ᱛᱚᱵᱮ ᱟᱹᱱᱤᱡ ᱮ ᱵᱤᱠᱟᱥᱚᱜᱼᱟ ᱥᱮ ᱞᱟᱦᱟᱱᱛᱤᱜᱼᱟ, ᱡᱚᱠᱷᱚᱱ ᱥᱟᱱᱛᱟᱲ ᱟᱠᱚᱣᱟᱜ ᱟᱲᱟᱝ ᱛᱮ, ᱟᱠᱚᱣᱟᱜ ᱪᱤᱠᱤ ᱛᱮ ᱚᱞᱚᱜ ᱯᱟᱲᱦᱟᱜ ᱠᱚ ᱥᱮᱬᱟᱭᱟ᱾ ᱵᱟঙᱟᱞᱤ ᱠᱚᱵᱤ ᱨᱚᱵᱤᱱᱫᱨᱚᱱᱟᱛᱷ ᱴᱷᱟᱠᱩᱨᱟᱜ ᱠᱟᱛᱷᱟ ᱞᱮᱠᱟᱛᱮ, ᱟᱭᱳ ᱟᱲᱟᱝ ᱛᱮ ᱥᱮᱪᱮᱫᱚᱜ ᱫᱚ ᱡᱚᱛᱚ ᱡᱟᱹᱛᱟᱜ ᱜᱮ ᱦᱚᱠ ᱟᱹᱭᱫᱟᱹᱨ ᱠᱟᱱᱟ ᱟᱨ ᱮᱸᱜᱟᱛ ᱛᱚᱣᱟ ᱞᱮᱠᱟ ᱥᱚᱨᱮᱥ ᱜᱮᱭᱟ᱾ ᱱᱚᱣᱟ ᱟᱭᱳ ᱟᱲᱟᱝ ᱮᱸᱜᱟᱛ ᱛᱚᱣᱟ ᱥᱮᱪᱮᱫ ᱡᱟᱦᱟᱸᱭᱮ ᱧᱩ ᱟᱠᱟᱫᱟ, ᱩᱱᱤ ᱫᱚ ᱵᱚᱰᱟ ᱵᱤᱧ ᱞᱮᱠᱟ ᱫᱚ ᱵᱟᱭ ᱯᱤᱴᱤ ᱛᱷᱤᱨ ᱠᱚᱜᱼᱟ, ᱛᱟᱹᱨᱩᱵ ᱞᱮᱠᱟᱭ ᱜᱟᱨᱡᱟᱜᱼᱟ᱾ ᱦᱟᱹᱱᱰᱨᱟᱹᱣ ᱟᱛᱮ ᱜᱚᱴᱟ ᱫᱷᱟᱹᱨᱛᱤ ᱨᱮᱱ ᱦᱚᱲᱮ ᱵᱟᱲᱟᱭ ᱦᱚᱪᱚ ᱠᱚᱣᱟ, ᱥᱟᱱᱛᱟᱲ ᱧᱩᱛᱩᱢᱟᱱ ᱢᱤᱫᱴᱟᱝ ᱡᱟᱹᱛ ᱮᱠᱷᱚᱱᱳ ᱱᱚᱣᱟ ᱫᱷᱟᱹᱨᱛᱤ ᱨᱮ ᱢᱮᱱᱟᱭ ᱜᱮᱭᱟ᱾ ᱵᱟᱵᱟ ᱛᱤᱞᱠᱟᱹ ᱢᱟᱹᱡᱷᱤ ᱞᱮᱠᱟ, ᱵᱤᱨ ᱥᱤᱫᱩ ᱠᱟᱹᱱᱦᱩ ᱞᱮᱠᱟ, ᱯᱷᱩᱞᱳ ᱡᱷᱟᱱᱚ ᱞᱮᱠᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱩᱫᱩᱜ ᱟᱜ ᱦᱚᱨᱛᱮ ᱟᱨ ᱟᱥᱮᱠᱟ ᱳᱭᱮᱥᱴ ᱵᱮᱝᱜᱚᱞ ᱨᱮᱱᱟᱜ ᱟᱹᱭᱩᱨ ᱛᱮ ᱢᱩᱨᱥᱤᱫᱟᱵᱟᱫᱽ ᱡᱮᱞᱟ ᱨᱮ ᱥᱟᱱᱛᱟᱲᱤ ᱚᱞᱪᱤᱠᱤ ᱛᱮ ᱠᱚᱞᱮᱡᱽ ᱤᱭᱩᱱᱤᱵᱷᱟᱨᱥᱤᱴᱤ ᱦᱟᱹᱵᱤᱡ ᱚᱞᱚᱜ ᱯᱟᱲᱦᱟᱜ ᱮᱛᱚᱦᱚᱵ ᱮᱱᱟ᱾ ᱠᱷᱟᱹᱞᱤ ᱢᱩᱨᱥᱤᱫᱟᱵᱟᱫᱽ ᱥᱩᱢᱩᱝ ᱫᱚ ᱵᱟᱝ, ᱜᱚᱴᱟ ᱵᱷᱟᱨᱚᱛ ᱡᱟᱠᱟᱛ ᱥᱟᱱᱛᱟᱲ ᱠᱚᱣᱟᱜ ᱜᱮ ᱟᱹᱰᱤ ᱜᱚᱨᱚᱵᱽ ᱨᱮᱱᱟᱜ ᱠᱟᱛᱷᱟ᱾ ᱢᱩᱨᱥᱤᱫᱟᱵᱟᱫᱽ ᱤᱭᱩᱱᱤᱵᱷᱟᱨᱥᱤᱴᱤ ᱨᱮ 150 ᱜᱚᱴᱟᱝ ᱯᱟᱹᱴᱷᱩᱣᱟᱹ ᱱᱤᱭᱮ ᱮᱛᱚᱦᱚᱵ ᱟᱠᱟᱱᱟ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱜ᱾ ᱡᱟᱦᱟᱸᱭ ᱥᱟᱱᱛᱟᱲᱤ ᱢᱤᱰᱤᱭᱟᱢ ᱨᱮᱱ ᱥᱴᱩᱰᱮᱱᱴ ᱢᱮᱱᱟᱜ ᱯᱮᱭᱟ, ᱠᱚᱞᱮᱡᱽ ᱥᱮ ᱤᱭᱩᱱᱤᱵᱷᱟᱨᱥᱤᱴᱤ ᱨᱮ ᱮᱰᱢᱤᱥᱚᱱ ᱵᱟᱝ ᱯᱮ ᱧᱟᱢ ᱟᱠᱟᱫᱟ, ᱚᱱᱞᱟᱭᱤᱱ ᱥᱮ ᱚᱯᱷᱞᱟᱭᱤᱱ ᱮᱰᱢᱤᱥᱚᱱ ᱯᱮ ᱦᱟᱛᱟᱣ ᱫᱟᱲᱮᱭᱟᱜᱼᱟ ᱱᱚᱰᱮ ᱢᱩᱨᱥᱤᱫᱟᱵᱟᱫᱽ ᱤᱭᱩᱱᱤᱵᱷᱟᱨᱥᱤᱴᱤ ᱠᱚᱞᱮᱡᱽ ᱨᱮ᱾ ᱢᱩᱨᱥᱤᱫᱟᱵᱟᱫᱽ ᱤᱭᱩᱱᱤᱵᱷᱟᱨᱥᱤᱴᱤ ᱨᱮ ᱵᱷᱤᱥᱤ ᱪᱮᱫ ᱮ ᱢᱮᱱ ᱠᱟᱫᱟ, ᱚᱱᱟ ᱵᱚᱱ ᱟᱸᱡᱚᱢ ᱠᱟᱜ ᱞᱮᱜᱮ᱾ মুর্শিদাবাদ বিশ্ববিদ্যালয়ে সাঁওতালি ভাষা মানে অনার্স, এমএ, এগুলো পড়ানোর আমরা পারমিশন আমাদের মানে শুরু করছি আর কি। আজকেই ভর্তি হবে কিছু ছেলে মেয়ে। ইউজি এবং পিজি, অনার্স জেনারেল এবং মাস্টার্স, তিনটেতে আমাদের 50, 50, 50, মানে 150টা ছেলে মেয়ে পড়ার সুযোগ পাবে। তো কোনো আমাদের অসুবিধে নেই ভাষা শিক্ষার জন্য, ভাষা বা মাধ্যম যাই হোক না কেন, সব রকম ভাষাই আমরা মানে ধীরে ধীরে খুলছি আর কি। বিভিন্ন ভাষার অধ্যাপক যারা আছেন, বিভিন্ন জেলাতে তারা অধ্যাপনা করছেন, তারা এসে কিছুটা ক্লাস নেবেন আর কিছুটা অনলাইনেও ক্লাস হবে। ᱱᱚᱰᱮ ᱞᱟᱹᱭ ᱠᱟᱜ ᱜᱮ ᱵᱷᱟᱞᱤᱭᱟ ᱡᱮ HS pass, higher secondary pass, 45 ᱜᱚᱴᱟᱝ ᱯᱟᱹᱴᱷᱩᱣᱟᱹ ᱢᱩᱨᱥᱤᱫᱟᱵᱟᱫᱽ ᱰᱤᱮᱢ ᱚᱯᱷᱤᱥ ᱥᱟᱢᱱᱮ ᱨᱮ ᱟᱱᱫᱳᱞᱚᱱ ᱞᱮᱫᱟ ᱠᱚ᱾ ᱚᱱᱟ ᱥᱟᱶ ᱥᱟᱶ ᱛᱮᱠᱚ ᱜᱚᱲᱚ ᱟᱠᱚ ᱛᱟᱦᱮᱱᱟ ᱟᱥᱮᱠᱟ ᱳᱭᱮᱥᱴ ᱵᱮᱝᱜᱚᱞ ᱨᱮᱱ ᱜᱟᱹᱠᱷᱩᱲ ᱜᱟᱹᱠᱷᱩᱲ ᱞᱟᱥᱮᱨ ᱦᱟᱛᱟᱝ ᱜᱚᱢᱠᱮ ᱠᱚ᱾ ᱟᱥᱮᱠᱟ ᱟᱨ ᱢᱩᱨᱥᱤᱫᱟᱵᱟᱫᱽ ᱨᱮᱱ ᱠᱤᱪᱷᱩ ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ, ᱯᱟᱹᱨᱥᱤ ᱦᱩᱞᱜᱟᱹᱨᱤᱭᱟᱹ ᱟᱹᱰᱤ ᱢᱟᱨᱟᱝ ᱵᱷᱩᱢᱤᱠᱟ ᱢᱮᱱᱟᱜ ᱛᱟᱠᱚᱣᱟ ᱱᱚᱣᱟ ᱥᱟᱱᱛᱟᱲᱤ ᱯᱟᱹᱨᱥᱤ ᱚᱞᱪᱤᱠᱤ ᱛᱮ ᱚᱞᱚᱜ ᱯᱟᱲᱦᱟᱜ ᱪᱟᱹᱞᱩ ᱞᱟᱹᱜᱤᱫ ᱛᱮ ᱢᱩᱨᱥᱤᱫᱟᱵᱟᱫᱽ ᱨᱮ᱾ ᱵᱤᱥᱮᱥ ᱠᱚᱨᱮ ᱢᱤᱥᱛᱨᱤ ᱴᱩᱰᱩ, ᱥᱩᱥᱟᱱᱛᱚ ᱢᱟᱨᱰᱤ, ᱥᱳᱱᱟ ᱦᱮᱢᱵᱨᱚᱢ, ᱡᱚᱭᱨᱟᱢ ᱠᱤᱥᱠᱩ, ᱩᱯᱮᱱ ᱠᱤᱥᱠᱩ, ᱟᱢᱤᱱ ᱴᱩᱰᱩ, ᱪᱷᱟᱹᱴᱩ ᱢᱟᱨᱰᱤ ᱟᱨᱦᱚᱸ ᱟᱭᱢᱟ ᱞᱟᱥᱮᱨ ᱦᱟᱛᱟᱝ ᱜᱚᱢᱠᱮ ᱠᱚᱣᱟᱜ ᱠᱩᱨᱩᱢᱩᱴᱩ ᱛᱮᱜᱮ ᱯᱟᱨᱚᱢᱮᱱ 20 ᱥᱮᱨᱢᱟ ᱫᱷᱚᱨᱮ ᱵᱟᱨ ᱵᱟᱨ ᱞᱟᱜᱟᱛᱟᱨ ᱟᱱᱫᱳᱞᱚᱱ, ᱫᱷᱚᱨᱱᱟ, ᱨᱳᱰ ᱮᱥᱮᱫ, ᱪᱟᱠᱟ ᱡᱟᱢ ᱠᱟᱹᱢᱤ ᱦᱚᱨᱟ ᱛᱟᱞᱟᱛᱮ ᱚᱞᱪᱤᱠᱤ ᱛᱮ ᱚᱞᱚᱜ ᱯᱟᱲᱦᱟᱜ ᱮᱛᱚᱦᱚᱵ ᱞᱮᱱᱟ ᱱᱚᱣᱟ ᱢᱩᱨᱥᱤᱫᱟᱵᱟᱫᱽ ᱨᱮ᱾ ᱯᱟᱹᱦᱤᱞ ᱫᱚ ᱚᱞ ᱤᱛᱩᱱ ᱟᱥᱲᱟ ᱞᱮᱠᱟᱛᱮ ᱮᱛᱚᱦᱚᱵ ᱞᱮᱱᱟ ᱥᱟᱦᱟᱯᱩᱨ ᱟᱹᱫᱤᱵᱟᱹᱥᱤ ᱵᱤᱫᱽᱫᱟᱞᱚᱭ ᱟᱨ ᱱᱮᱦᱨᱩᱱᱚᱜᱚᱨ ᱟᱹᱫᱤᱵᱟᱹᱥᱤ ᱵᱤᱫᱽᱫᱟᱞᱚᱭ ᱨᱮ ᱚᱞ ᱤᱛᱩᱱ ᱟᱨ ᱦᱟᱭᱟᱨ ᱞᱮᱵᱮᱞ᱾ ᱤᱱᱟᱹ ᱛᱟᱭᱚᱢ ᱫᱚ ᱢᱩᱨᱥᱤᱫᱟᱵᱟᱫᱽ ᱡᱮᱞᱟ ᱨᱮᱱᱟᱜ ᱵᱟᱨᱭᱟ ᱵᱞᱚᱠ ᱱᱚᱵᱚᱜᱨᱟᱢ ᱟᱨ ᱥᱟᱜᱚᱨᱫᱤᱜᱷᱤ ᱟᱵᱟᱥᱤᱠ ᱦᱳᱥᱴᱮᱞ ᱞᱮᱠᱟᱛᱮ ᱵᱮᱨᱮᱫ ᱨᱟᱠᱟᱵ ᱦᱩᱭᱱᱟ ᱯᱟᱠᱷᱲᱤᱰᱟᱸᱜᱟ ᱟᱨ ᱪᱚᱨᱫᱤᱜᱷᱤ ᱨᱮ᱾ ᱤᱱᱟᱹ ᱛᱟᱭᱚᱢ ᱥᱚᱨᱠᱟᱨᱤ 12ᱴᱤ ᱯᱨᱟᱭᱢᱟᱨᱤ ᱥᱠᱩᱞ ᱨᱮ ᱨᱟᱡᱽᱡᱚ ᱥᱚᱨᱠᱟᱨ ᱚᱞᱪᱤᱠᱤ ᱛᱮ ᱚᱞᱚᱜ ᱯᱟᱲᱦᱟᱜ ᱮ ᱪᱟᱹᱞᱩ ᱠᱮᱫᱟ᱾ ᱱᱤᱭᱟᱹ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱡᱚᱛᱚ ᱥᱟᱱᱛᱟᱲ ᱠᱚ ᱵᱟᱠᱷᱨᱟ ᱜᱮ, ᱪᱮᱫᱟᱜ ᱥᱮ ᱠᱷᱟᱹᱞᱤ ᱢᱩᱨᱥᱤᱫᱟᱵᱟᱫᱽ ᱢᱚᱛᱚ ᱫᱚ ᱵᱟᱝ, ᱵᱟᱦᱨᱮ ᱥᱴᱮᱴ ᱠᱷᱚᱱ ᱦᱚᱸ ᱡᱟᱦᱟᱸᱭ ᱥᱟᱱᱛᱟᱲᱤ ᱛᱮ ᱚᱞᱪᱤᱠᱤ ᱯᱟᱲᱦᱟᱜ ᱯᱮ ᱢᱚᱱᱮᱭᱟ ᱥᱮ ᱯᱮ ᱯᱟᱲᱦᱟᱜ ᱠᱟᱱᱟ, ᱩᱱᱠᱩ ᱠᱚ ᱡᱟᱦᱟᱸ ᱨᱮ ᱮᱰᱢᱤᱥᱚᱱ ᱵᱟᱯᱮ ᱧᱟᱢ ᱟᱠᱟᱫ ᱠᱷᱟᱱ ᱱᱚᱰᱮ ᱯᱮ ᱮᱰᱢᱤᱥᱚᱱ ᱫᱟᱲᱮᱭᱟᱜᱼᱟ᱾ ᱫᱩᱠ ᱨᱮᱱᱟᱜ ᱠᱟᱛᱷᱟ ᱫᱚ ᱱᱤᱭᱟᱹ ᱜᱮ ᱡᱮ ᱟᱵᱚᱣᱟᱜ ᱫᱤᱥᱚᱢ, ᱟᱵᱚᱣᱟᱜ ᱨᱟᱡᱽ ᱡᱷᱟᱲᱠᱷᱚᱸᱰ ᱦᱩᱭ ᱠᱟᱛᱮ ᱨᱮᱦᱚᱸ ᱡᱷᱟᱲᱠᱷᱚᱸᱰ ᱨᱮ ᱱᱤᱛ ᱦᱟᱹᱵᱤᱡ ᱛᱮ ᱚᱞᱪᱤᱠᱤ ᱛᱮ ᱚᱞᱚᱜ ᱯᱟᱲᱦᱟᱜ ᱵᱟᱝ ᱪᱟᱹᱞᱩ ᱞᱮᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱨᱮ ᱥᱟᱱᱛᱟᱲᱤ ᱥᱮ ᱚᱞᱪᱤᱠᱤ ᱛᱮ ᱮᱠᱷᱚᱱ ᱚᱞᱚᱜ ᱯᱟᱲᱦᱟᱜ ᱥᱮᱨᱚᱠᱚᱢ ᱵᱟᱝ ᱪᱟᱹᱞᱩ ᱞᱮᱱᱟ᱾ ᱢᱮᱱᱠᱷᱟᱱ ᱱᱤᱛ ᱫᱚ ᱵᱟᱝᱜᱟᱞ ᱦᱩᱭ ᱠᱟᱛᱮ ᱥᱮ ᱯᱚᱥᱪᱤᱢ ᱵᱚᱝᱜᱚ ᱦᱩᱭ ᱠᱟᱛᱮ ᱨᱮᱦᱚᱸ ᱱᱚᱰᱮ ᱫᱚ ᱠᱤᱱᱛᱩ ᱟᱭᱢᱟ ᱠᱚᱞᱮᱡᱽ ᱨᱮ, ᱟᱭᱢᱟ ᱡᱮᱞᱟ ᱨᱮᱜᱮ ᱟᱭᱢᱟ ᱠᱚᱞᱮᱡᱽ ᱨᱮ, ᱠᱚᱞᱮᱡᱽ ᱫᱷᱟᱹᱵᱤᱡ ᱥᱮ ᱤᱭᱩᱱᱤᱵᱷᱟᱨᱥᱤᱴᱤ ᱫᱷᱟᱹᱵᱤᱡ ᱱᱚᱰᱮ ᱥᱟᱱᱛᱟᱲᱤ ᱚᱞᱪᱤᱠᱤ ᱛᱮ ᱚᱞᱚᱜ ᱯᱟᱲᱦᱟᱜ ᱪᱟᱹᱞᱩ ᱟᱠᱟᱱᱟ᱾ ᱛᱟᱨ ᱢᱚᱫᱽᱫᱷᱮ ᱠᱚᱭᱮᱠᱴᱤ ᱡᱮᱞᱟ ᱨᱮᱱᱟᱜ ᱠᱷᱚᱵᱚᱨ ᱤᱧ ᱞᱟᱹᱭ ᱠᱟᱜ ᱜᱮ᱾ ᱚᱠᱟ ᱠᱚ ᱡᱮᱞᱟ ᱨᱮ ᱠᱚᱞᱮᱡᱽ ᱦᱟᱹᱵᱤᱡ ᱥᱮ ᱤᱭᱩᱱᱤᱵᱷᱟᱨᱥᱤᱴᱤ ᱫᱷᱟᱹᱵᱤᱡ ᱥᱟᱱᱛᱟᱲᱤ ᱚᱞᱪᱤᱠᱤ ᱛᱮ ᱚᱞᱚᱜ ᱯᱟᱲᱦᱟᱜ ᱪᱟᱹᱞᱩ ᱟᱠᱟᱱᱟ, ᱚᱱᱟ ᱠᱚ ᱡᱮᱞᱟ ᱫᱚ ᱦᱩᱭᱩᱜ ᱠᱟᱱᱟ ᱡᱮᱢᱚᱱ ᱢᱩᱨᱥᱤᱫᱟᱵᱟᱫᱽ, ᱵᱤᱨᱵᱷᱩᱢ, ᱦᱩᱜᱽᱞᱤ, ᱯᱩᱨᱩᱞᱤᱭᱟᱹ, ᱯᱩᱨᱵᱚ ᱵᱚᱨᱫᱷᱚᱢᱟᱱ, ᱵᱟᱸᱠᱩᱲᱟ, ᱢᱮᱫᱽᱱᱤᱯᱩᱨ,